ᱡᱚᱦᱟᱨ᱾ ᱤᱯᱤᱞ ᱤᱭᱩᱴᱤᱭᱩᱵ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ᱾ ᱛᱤᱦᱤᱧᱟᱜ ᱡᱟᱦᱟᱸ ᱯᱟᱲᱦᱟᱣ ᱠᱚᱨᱮᱱᱟᱜ ᱠᱟᱛᱷᱟ ᱥᱮ ᱠᱟᱛᱷᱟ ᱦᱟᱹᱴᱤᱧ ᱠᱟᱛᱷᱟ ᱪᱟᱞᱟᱜ ᱠᱟᱱᱟ, ᱚᱱᱟ ᱠᱟᱛᱷᱟ ᱦᱟᱹᱴᱤᱧ ᱠᱟᱛᱷᱟ ᱨᱮ ᱛᱤᱦᱤᱧᱟᱜ ᱡᱟᱦᱟᱸ ᱠᱟᱛᱷᱟ ᱦᱟᱹᱴᱤᱧ ᱠᱟᱛᱷᱟ, ᱚᱱᱟ ᱫᱚᱧ ᱞᱟᱹᱭᱫᱟ, ᱡᱟᱦᱟᱸᱭ ᱠᱚᱫᱚ ᱮᱠᱫᱚᱢ ᱜᱮ ᱢᱟᱫᱽᱫᱷᱚᱢᱤᱠ ᱯᱚᱨᱮ ᱵᱟᱵᱚᱱ ᱯᱟᱲᱦᱟᱣ ᱫᱟᱲᱮᱭᱟᱜ ᱠᱟᱱᱟ, ᱚᱲᱟᱜ ᱨᱮᱭᱟᱜ ᱯᱚᱨᱤᱥᱛᱷᱤᱛᱤ ᱵᱚᱱ ᱞᱟᱹᱭ ᱥᱮ ᱱᱤᱡᱮᱨᱟᱜ ᱯᱚᱨᱤᱥᱛᱷᱤᱛᱤ ᱵᱚᱱ ᱞᱟᱹᱭ ᱥᱮ ᱯᱟᱲᱦᱟᱣ ᱛᱮ ᱩᱱᱟᱹᱜ ᱵᱟᱵᱚᱱ ᱛᱩᱠᱷᱚᱲᱟ, ᱡᱟᱦᱟᱸ ᱠᱷᱟᱹᱛᱤᱨ ᱛᱮᱜᱮ, ᱛᱚ ᱩᱱᱠᱩ ᱠᱚ ᱯᱟᱹᱴᱷᱩᱣᱟᱹ ᱞᱟᱹᱜᱤᱫ ᱵᱟᱨᱭᱟ ᱜᱟᱱ ᱠᱟᱛᱷᱟᱧ ᱞᱟᱹᱭᱮᱫ ᱛᱟᱵᱚᱱᱟ᱾ ᱩᱱᱠᱩ ᱠᱚ ᱯᱟᱹᱴᱷᱩᱣᱟᱹ ᱞᱟᱹᱜᱤᱫ ᱫᱚ ᱱᱚᱝᱠᱟᱱᱟᱜ ᱠᱟᱛᱷᱟ ᱠᱟᱱᱟ ᱡᱮ ᱟᱯᱮ ᱢᱚᱱᱮ ᱟᱞᱚᱯᱮ ᱠᱟᱹᱴᱤᱡᱟ᱾ ᱱᱚᱣᱟ ᱦᱚᱛᱮᱡ ᱛᱮ ᱞᱟᱹᱭᱫᱟᱹᱧ ᱡᱮ ᱱᱤᱛᱚᱜ ᱡᱩᱫᱤ ᱢᱟᱫᱽᱫᱷᱚᱢᱤᱠ ᱯᱚᱨᱤᱠᱠᱷᱟ ᱮᱢ ᱯᱚᱨᱮ 18 ᱵᱚᱪᱷᱚᱨ ᱵᱚᱭᱮᱥ ᱡᱟᱦᱟᱸᱭ ᱠᱚᱣᱟᱜ ᱦᱩᱭ ᱠᱟᱱᱟ, ᱩᱱᱠᱩ ᱠᱚ ᱞᱟᱹᱜᱤᱫ ᱦᱚᱸ ᱟᱭᱢᱟ ᱠᱟᱹᱢᱤ ᱦᱩᱫᱤᱥ ᱠᱚ ᱢᱮᱱᱟᱜᱼᱟ᱾ ᱡᱮᱭᱥᱮ ᱦᱩᱭᱱᱟ, ᱟᱵᱚ ᱱᱤᱛᱚᱜ ᱵᱚᱱ ᱧᱮᱞ ᱧᱟᱢ ᱫᱟᱲᱮᱭᱟᱜᱼᱟ ᱵᱚᱱ ᱯᱩᱞᱤᱥ ᱪᱟᱹᱠᱨᱤ ᱡᱟᱦᱟᱸ ᱠᱟᱱᱟ, ᱯᱩᱞᱤᱥ ᱪᱟᱹᱠᱨᱤ ᱨᱮ ᱢᱟᱫᱽᱫᱷᱚᱢᱤᱠ ᱯᱚᱨᱤᱠᱠᱷᱟ ᱥᱮ ᱢᱟᱫᱽᱫᱷᱚᱢᱤᱠ ᱩᱛᱛᱤᱨᱱᱚ ᱡᱟᱦᱟᱸᱭ ᱜᱤᱫᱽᱨᱟᱹ ᱠᱚ ᱞᱟᱹᱭ ᱫᱟᱠᱚ, ᱩᱱᱠᱩ ᱠᱚᱠᱚ ᱦᱟᱛᱟᱣ ᱠᱚᱣᱟ ᱠᱚ᱾ ᱚᱱᱟ ᱥᱟᱶᱛᱮ ᱟᱨᱢᱤ ᱨᱮᱦᱚᱸ ᱠᱤᱪᱷᱩ ᱚᱱᱠᱟᱱᱟᱜ ᱯᱳᱥᱴ ᱛᱟᱦᱮᱱᱟ᱾ ᱚᱜᱽᱱᱤᱵᱤᱨ ᱵᱟᱲᱟᱭ ᱜᱮᱭᱟᱵᱚᱱ, ᱚᱜᱽᱱᱤᱵᱤᱨ ᱨᱮᱢᱟ ᱛᱚ ᱯᱚᱨᱤᱠᱠᱷᱟ ᱦᱚᱸ ᱵᱟᱝ ᱠᱚ ᱦᱟᱛᱟᱣ ᱫᱟᱠᱚ, ᱥᱩᱫᱷᱩ ᱟᱢᱟᱜ ᱯᱷᱤᱴᱱᱮᱥ ᱧᱮᱞ ᱠᱟᱛᱮᱫ ᱥᱮ ᱡᱟᱦᱟᱸ ᱵᱟᱦᱟᱞᱤ ᱵᱚᱱ ᱢᱮᱛᱟᱜ ᱠᱟᱱᱟ, ᱵᱟᱦᱟᱞᱤ ᱛᱟᱞᱟ ᱛᱮᱠᱚ ᱦᱟᱛᱟᱣᱮᱫ ᱠᱚᱣᱟ ᱠᱚ᱾ ᱚᱱᱟ ᱥᱟᱶ ᱥᱟᱶᱛᱮ ᱨᱟᱡᱽᱡᱚ ᱥᱚᱨᱠᱟᱨ ᱟᱨ ᱠᱮᱱᱫᱨᱚ ᱥᱚᱨᱠᱟᱨᱟᱜ ᱟᱭᱢᱟ ᱱᱚᱝᱠᱟᱱᱟᱜ ᱵᱷᱮᱠᱮᱱᱥᱤ ᱢᱮᱱᱟᱜᱼᱟ, ᱡᱟᱦᱟᱸ ᱨᱮᱫᱚ ᱢᱟᱫᱽᱫᱷᱚᱢᱤᱠ ᱮᱞᱤᱡᱤᱵᱤᱞᱤᱴᱤ ᱠᱨᱟᱭᱴᱮᱨᱤᱭᱟ ᱛᱮᱠᱚ ᱦᱟᱛᱟᱣ ᱠᱚᱣᱟ ᱠᱚ᱾ ᱯᱳᱥᱴ ᱚᱯᱷᱤᱥ ᱦᱚᱸ ᱢᱮᱱᱟᱜᱼᱟ, ᱡᱟᱦᱟᱸᱭ ᱠᱚᱣᱟᱜ ᱱᱟᱢᱵᱟᱨ ᱱᱟᱯᱟᱭ ᱢᱮᱱᱟᱜᱼᱟ, ᱯᱳᱥᱴ ᱚᱯᱷᱤᱥ ᱨᱮᱦᱚᱸ ᱮᱯᱞᱟᱭ ᱫᱟᱲᱮᱭᱟᱜᱼᱟ ᱵᱚᱱ᱾ ᱚᱱᱟ ᱥᱟᱶ ᱥᱟᱶᱛᱮ ᱯᱚᱧᱪᱟᱭᱮᱛ ᱟᱨᱚ ᱮᱴᱟᱜ ᱡᱟᱭᱜᱟ ᱠᱚᱦᱚᱸ ᱱᱚᱣᱟ ᱢᱟᱫᱽᱫᱷᱚᱢᱤᱠ ᱮᱞᱤᱡᱤᱵᱤᱞᱤᱴᱤ ᱠᱨᱟᱭᱴᱮᱨᱤᱭᱟ ᱛᱟᱞᱟᱛᱮ ᱠᱟᱹᱢᱤ ᱦᱩᱫᱤᱥ ᱠᱚᱵᱚᱱ ᱦᱩᱫᱤᱥ ᱫᱟᱲᱮᱭᱟᱜᱼᱟ ᱵᱚᱱ᱾ ᱛᱚ ᱡᱟᱦᱟᱸᱭ ᱠᱚᱫᱚ ᱮᱠᱫᱚᱢ ᱜᱮ ᱞᱟᱹᱭ ᱫᱟᱯᱮ ᱡᱮ ᱱᱤᱭᱟᱹ ᱯᱚᱨᱮ ᱫᱚ ᱠᱮ ᱡᱟᱱᱮ ᱫᱟᱲᱮᱭᱟᱜ ᱪᱚᱞᱮ ᱵᱟᱝ ᱞᱮ ᱫᱟᱲᱮᱭᱟᱜᱼᱟ ᱞᱮ ᱯᱟᱲᱦᱟᱣ, ᱛᱚ ᱩᱱᱠᱩ ᱫᱚ ᱱᱤᱛᱚᱜ ᱠᱷᱚᱡ ᱜᱮ ᱩᱪᱤᱛ ᱠᱟᱱᱟ ᱡᱮ ᱢᱮᱱᱛᱮ ᱤᱧ ᱫᱚ ᱱᱚᱣᱟ ᱯᱩᱞᱤᱥ, ᱵᱤᱥᱮᱥ ᱠᱚᱨᱮ ᱡᱟᱦᱟᱸ ᱯᱩᱞᱤᱥ ᱵᱷᱮᱠᱮᱱᱥᱤ ᱫᱚ ᱯᱨᱟᱭ ᱥᱚᱢᱚᱭ ᱜᱮᱵᱚᱱ ᱧᱮᱞ ᱠᱟᱫᱟ, ᱱᱤᱛᱚᱜ ᱫᱤᱱ ᱜᱮ, ᱢᱟᱱᱮ ᱡᱟᱣ ᱥᱮᱨᱢᱟ ᱜᱮ ᱱᱚᱣᱟ ᱫᱚᱠᱚ ᱩᱰᱩᱠᱟᱠᱚ᱾ ᱛᱚ ᱯᱩᱞᱤᱥ ᱵᱷᱮᱠᱮᱱᱥᱤ ᱨᱮ ᱚᱱᱟ ᱯᱩᱨᱩᱱ ᱞᱟᱹᱜᱤᱫ ᱥᱮ ᱯᱩᱞᱤᱥ ᱨᱮ ᱪᱟᱹᱠᱨᱤ ᱞᱟᱹᱜᱤᱫ ᱠᱩᱨᱩᱢᱩᱴᱩᱭ ᱛᱟᱵᱚᱱ ᱯᱮ, ᱮᱸᱰᱮ ᱠᱷᱟᱡ ᱫᱚ ᱟᱹᱰᱤ ᱱᱟᱯᱟᱭᱚᱜᱼᱟ, ᱠᱚᱲᱟ ᱜᱤᱫᱽᱨᱟᱹ ᱠᱩᱲᱤ ᱜᱤᱫᱽᱨᱟᱹ ᱡᱚᱛᱚ ᱠᱚᱜᱮ᱾ ᱟᱨ ᱡᱟᱦᱟᱸᱭ ᱫᱚ ᱱᱚᱣᱟ ᱠᱷᱚᱱᱟᱜ ᱞᱟᱦᱟ ᱥᱮᱫ ᱯᱟᱲᱦᱟᱜ ᱨᱮᱭᱟᱜ ᱵᱚᱱ ᱠᱩᱨᱩᱢᱩᱴᱩᱭᱮᱫᱟ, ᱩᱱᱠᱩ ᱞᱟᱹᱜᱤᱫ ᱢᱟᱛᱚ ᱟᱭᱢᱟ ᱰᱟᱦᱟᱨ ᱛᱟᱦᱮᱱ ᱠᱟᱱᱟ, ᱚᱱᱟ ᱰᱟᱦᱟᱨ ᱠᱚ ᱱᱤᱭᱮ ᱦᱚᱸ ᱟᱨᱚ ᱵᱚᱱ ᱪᱚᱨᱪᱟᱭᱟᱵᱚᱱ᱾ ᱢᱮᱱᱠᱷᱟᱱ ᱡᱟᱦᱟᱸᱭ ᱯᱟᱹᱴᱷᱩᱣᱟᱹ ᱠᱚᱫᱚ ᱢᱚᱱᱮᱭ ᱫᱟᱵᱚᱱ ᱠᱤ ᱱᱤᱭᱟᱹ ᱯᱚᱨᱮ ᱫᱚ ᱮᱠᱫᱚᱢ ᱜᱮ ᱵᱟᱵᱚᱱ ᱫᱟᱲᱮᱭᱟᱜᱼᱟ, ᱵᱟᱨ ᱵᱟᱨ ᱠᱟᱛᱷᱟ ᱱᱚᱣᱟᱧ ᱞᱟᱹᱭᱫᱟ, ᱚᱲᱟᱜ ᱨᱮᱭᱟᱝ ᱠᱳᱱᱳ ᱠᱚᱱᱰᱤᱥᱚᱱ ᱥᱮ ᱱᱤᱡᱮᱨᱟᱜ ᱠᱚᱱᱰᱤᱥᱚᱱ ᱛᱮ, ᱢᱮᱱᱠᱷᱟᱱ ᱡᱟᱦᱟᱸ ᱯᱟᱲᱦᱟᱣ ᱰᱟᱦᱟᱨ ᱠᱟᱱᱟ, ᱯᱟᱲᱦᱟᱣ ᱰᱟᱦᱟᱨ ᱠᱷᱚᱡ ᱫᱚ ᱮᱠᱫᱚᱢ ᱜᱮ ᱟᱞᱚᱯᱮ ᱟᱫᱚᱜ ᱛᱟᱵᱚᱱᱟᱯᱮ᱾ ᱚᱱᱟ ᱠᱷᱟᱹᱛᱤᱨ ᱛᱮᱜᱮ ᱟᱯᱮ ᱱᱚᱜᱼᱚᱭ ᱱᱩᱱᱟᱹᱜ ᱜᱟᱱ ᱡᱮ ᱫᱤᱥᱟᱹ ᱦᱩᱫᱤᱥ ᱥᱮ ᱰᱟᱦᱟᱨ ᱨᱮᱭᱟᱝ ᱠᱟᱛᱷᱟᱧ ᱞᱟᱹᱭ ᱦᱚᱪᱚᱭᱮᱫᱟ, ᱱᱚᱣᱟ ᱰᱟᱦᱟᱨ ᱨᱮᱭᱟᱝ ᱠᱟᱛᱷᱟ ᱠᱚ ᱟᱯᱮ ᱵᱩᱡᱷᱟᱹᱣ ᱛᱟᱵᱚᱱ ᱯᱮ, ᱵᱩᱡᱷᱟᱹᱣ ᱠᱟᱛᱮᱫ ᱞᱟᱦᱟ ᱥᱮᱫ ᱪᱟᱞᱟᱜ ᱨᱮᱭᱟᱝ ᱠᱩᱨᱩᱢᱩᱴᱩᱭ ᱛᱟᱵᱚᱱ ᱯᱮ᱾ ᱚᱸᱰᱮ ᱠᱷᱚᱱᱟᱜ ᱜᱮ ᱦᱟᱸᱜ ᱞᱟᱦᱟ ᱥᱮᱱᱟᱜ ᱰᱟᱦᱟᱨ ᱫᱚ ᱟᱨᱚ ᱱᱟᱯᱟᱭᱚᱜ ᱛᱟᱵᱚᱱᱟ, ᱦᱳᱭ ᱥᱮ᱾ ᱢᱟᱹᱭ ᱵᱤᱴᱤ ᱠᱚ ᱞᱟᱹᱜᱤᱫ ᱦᱚᱸ ᱟᱹᱰᱤ ᱱᱟᱯᱟᱭ ᱠᱟᱛᱷᱟᱧ ᱞᱟᱹᱭᱫᱟ᱾ ᱱᱤᱭᱟᱹ ᱱᱚᱜᱼᱚᱭ ᱡᱮ ᱡᱟᱦᱟᱸᱭ ᱠᱚᱫᱚ ᱯᱩᱞᱤᱥ ᱠᱚᱨᱮ ᱥᱮ ᱱᱚᱣᱟ ᱠᱚᱨᱮᱱ ᱮᱞᱤᱡᱤᱵᱮᱞ ᱵᱟᱹᱱᱩᱜ ᱵᱚᱱᱟ, ᱮᱞᱤᱡᱤᱵᱮᱞ ᱢᱤᱱᱥ ᱦᱩᱭᱩᱜ ᱠᱟᱱᱟ ᱠᱤ ᱥᱟᱨᱤᱨᱤᱠ ᱫᱤᱭᱮ ᱦᱚᱸ ᱵᱟᱹᱱᱩᱜ ᱵᱚᱱᱟ, ᱩᱱᱠᱩ ᱠᱚ ᱞᱟᱹᱜᱤᱫ ᱫᱚ ᱞᱟᱹᱭ ᱠᱟᱛᱷᱟ ᱠᱟᱱᱟ, ᱡᱟᱦᱟᱸ ᱫᱚ ᱟᱵᱚ ᱥᱟᱥᱛᱷᱚ ᱫᱚᱯᱛᱚᱨ ᱵᱚᱱ ᱢᱮᱛᱟᱜ ᱠᱟᱱᱟ, ᱥᱟᱥᱛᱷᱚ ᱫᱚᱯᱛᱚᱨ ᱨᱮ ᱱᱩᱠᱩ ᱟᱹᱛᱩ ᱟᱹᱛᱩ ᱨᱮ ᱡᱟᱦᱟᱸᱭ ᱯᱳᱞᱤᱭᱳ ᱠᱚᱠᱚ ᱡᱚᱢ ᱦᱚᱪᱚ ᱠᱚᱣᱟ ᱠᱚ, ᱱᱩᱠᱩ ᱠᱚᱣᱟᱜ ᱚᱝᱜᱚᱱᱣᱟᱲᱤ ᱨᱮ ᱱᱚᱰᱮ ᱦᱚᱸ ᱠᱟᱹᱢᱤ ᱨᱮᱭᱟᱝ ᱟᱹᱰᱤ ᱟᱭᱢᱟ ᱥᱩᱡᱳᱜᱽ ᱠᱚ ᱛᱟᱦᱮᱱᱟ᱾ ᱛᱚᱵᱮ ᱠᱷᱳᱡᱽ ᱠᱷᱚᱯᱚᱴ ᱦᱩᱭᱩᱜᱼᱟ, ᱠᱷᱳᱡᱽ ᱠᱷᱚᱯᱚᱴ ᱛᱟᱞᱟᱨᱮ ᱱᱚᱣᱟ ᱠᱚᱫᱚ ᱵᱟᱲᱟᱭ ᱧᱟᱢᱚᱜᱼᱟ, ᱵᱟᱠᱷᱟᱡ ᱫᱚ ᱵᱟᱝ ᱵᱟᱲᱟᱭ ᱧᱟᱢᱚᱜᱼᱟ᱾ ᱚᱱᱟ ᱵᱟᱫ ᱠᱟᱛᱮᱫ ᱦᱚᱸ ᱟᱨᱚ ᱟᱭᱢᱟ ᱚᱱᱠᱟᱱᱟᱜ ᱠᱟᱹᱢᱤ ᱠᱚ ᱛᱟᱦᱮᱱᱟ, ᱡᱟᱦᱟᱸ ᱠᱟᱹᱢᱤ ᱠᱚᱫᱚ ᱠᱟᱹᱢᱤ ᱜᱟᱱᱚᱜᱼᱟ᱾ ᱥᱩᱫᱷᱩ ᱡᱮ ᱥᱚᱨᱠᱟᱨᱤ ᱠᱟᱹᱢᱤ ᱜᱮ ᱚᱱᱟ ᱫᱚ ᱵᱟᱝ, ᱥᱚᱨᱠᱟᱨᱤ ᱥᱟᱶ ᱥᱟᱶᱛᱮ ᱵᱮᱥᱚᱨᱠᱟᱨᱤ ᱯᱨᱚᱛᱤᱥᱴᱷᱟᱱ ᱨᱮᱦᱚᱸ ᱟᱹᱰᱤ ᱟᱭᱢᱟ ᱠᱟᱹᱢᱤ ᱦᱚᱨᱟ ᱠᱚ ᱛᱟᱦᱮᱱᱟ᱾ ᱟᱨ ᱡᱩᱫᱤ ᱱᱚᱣᱟ ᱠᱷᱚᱱ ᱞᱟᱦᱟ ᱥᱮᱫ ᱵᱚᱱ ᱯᱟᱲᱦᱟᱜ ᱠᱟᱱᱟ ᱵᱚᱱ, ᱚᱱᱟ ᱯᱟᱲᱦᱟᱣ ᱨᱮᱭᱟᱝ ᱛᱚ ᱟᱭᱢᱟ ᱫᱤᱥᱟᱹ ᱦᱩᱫᱤᱥ ᱢᱮᱱᱟᱜᱼᱟ, ᱚᱱᱟ ᱨᱮᱭᱟᱝ ᱫᱚ ᱢᱩᱪᱟᱹᱫ ᱜᱮ ᱵᱟᱹᱱᱩᱜᱼᱟ᱾ ᱛᱚ ᱱᱚᱜᱼᱚ ᱱᱚᱣᱟ ᱡᱟᱦᱟᱸ ᱥᱟᱸᱫᱮᱥ ᱠᱟᱛᱷᱟ ᱛᱟᱦᱮᱸ ᱠᱟᱱᱟ, ᱱᱚᱣᱟ ᱫᱚ ᱦᱩᱭᱱᱟ ᱡᱟᱦᱟᱸᱭ ᱠᱚᱫᱚ ᱢᱟᱫᱽᱫᱷᱚᱢᱤᱠ ᱯᱚᱨᱮ ᱟᱫᱚ ᱠᱳᱱᱳ ᱨᱚᱠᱚᱢ ᱛᱮᱜᱮ ᱵᱟᱵᱚᱱ ᱯᱟᱲᱦᱟᱣ ᱫᱟᱲᱮᱭᱟᱜ ᱠᱟᱱᱟ ᱵᱚᱱ ᱡᱮ ᱠᱳᱱᱳ ᱯᱚᱨᱤᱥᱛᱷᱤᱛᱤ ᱛᱮ, ᱩᱱᱠᱩ ᱠᱚ ᱞᱟᱹᱜᱤᱫ᱾ ᱢᱟ ᱛᱚᱵᱮ ᱧᱮᱞ ᱛᱟᱵᱚᱱ ᱯᱮ ᱱᱚᱣᱟ ᱵᱷᱤᱰᱤᱭᱳ, ᱧᱮᱞ ᱠᱟᱛᱮᱫ ᱱᱤᱡᱮ ᱦᱚᱸ ᱧᱮᱞ ᱛᱟᱵᱚᱱ ᱯᱮ, ᱥᱟᱶ ᱥᱟᱶᱛᱮ ᱟᱨᱚ ᱵᱟᱨᱭᱟ ᱜᱟᱱ ᱦᱚᱲ ᱴᱷᱮᱱ ᱦᱚᱸ ᱥᱮᱭᱟᱨ ᱛᱟᱵᱚᱱ ᱯᱮ, ᱪᱮᱫᱟᱜ ᱥᱮ ᱱᱚᱣᱟ ᱠᱚ ᱡᱟᱦᱟᱸ ᱠᱟᱛᱷᱟ ᱦᱟᱹᱴᱤᱧ ᱠᱟᱛᱷᱟ ᱠᱟᱱᱟ, ᱚᱠᱚᱭ ᱦᱚᱸ ᱵᱟᱝ ᱠᱚ ᱞᱟᱹᱭ ᱟᱵᱚᱱᱟ, ᱡᱟᱛᱮ ᱟᱢᱟᱜ ᱥᱟᱶ ᱥᱟᱶᱛᱮ ᱟᱨᱚ ᱚᱱᱠᱟᱱ ᱵᱟᱨᱭᱟ ᱜᱟᱱ ᱜᱟᱛᱮ ᱠᱚᱣᱟᱜ ᱢᱚᱡᱽ ᱦᱩᱭᱩᱜ ᱢᱟ ᱡᱤᱭᱚᱱ ᱨᱮ, ᱚᱱᱟ ᱠᱚ ᱞᱟᱹᱜᱤᱫ ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ, ᱟᱨ ᱞᱟᱦᱟ ᱥᱮᱫ ᱰᱟᱦᱟᱨ ᱨᱮ ᱛᱟᱲᱟᱢ ᱛᱟᱵᱚᱱ ᱯᱮ᱾